ᱥᱤᱛᱤᱧ ᱟᱠᱟᱱᱟ ᱵᱷᱟᱹᱭ, ᱱᱚᱛᱮ ᱠᱷᱚᱡᱟᱜ ᱜᱚᱴᱟ ᱚᱱᱛᱮ ᱯᱩᱨᱟᱹ ᱫᱟᱜ ᱥᱤᱛᱤᱧ ᱟᱠᱟᱱᱟ ᱱᱚᱛᱮ ᱨᱮ᱾ ᱟᱨ ᱪᱮᱫ ᱞᱮᱠᱟ ᱱᱚᱛᱮ ᱫᱚ ᱯᱩᱨᱟᱹ ᱠᱷᱮᱛᱤ ᱡᱟᱭᱜᱟ᱾ ᱟᱨ ᱫᱟᱥᱟᱣ ᱮᱱᱟ ᱛᱟᱠᱚ ᱱᱚᱛᱮ ᱫᱚ ᱚᱱᱟ ᱮᱛᱮᱨᱮ᱾ ᱫᱟᱥᱟᱣ ᱮᱱᱟ ᱦᱟᱱᱮ ᱫᱚ ᱯᱩᱨᱟᱹ ᱫᱟᱜ ᱧᱮᱞ ᱦᱤᱡᱩᱜ ᱠᱟᱱᱟ᱾ ᱱᱚᱜᱼᱚ ᱱᱚᱣᱟ ᱴᱷᱮᱱ ᱱᱚᱰᱮ ᱯᱷᱟᱭᱱᱟᱞ ᱛᱤᱧ ᱪᱚ ᱱᱚᱜᱼᱚ ᱱᱚᱝᱠᱟ ᱛᱮ᱾ ᱫᱚ ᱵᱟᱭ ᱜᱟᱱ ᱞᱮᱱᱟ ᱵᱷᱟᱹᱭ, ᱨᱩᱣᱟᱹᱲ ᱦᱩᱭᱩᱜ ᱠᱟᱱᱟ ᱱᱤᱛᱚᱜ᱾ ᱥᱟᱱᱟᱢ ᱠᱚᱜᱮ ᱡᱚᱦᱟᱨ᱾ ᱥᱮᱛᱟᱜ ᱥᱮᱛᱟᱜ ᱨᱮ ᱛᱮᱦᱮᱧᱟᱜ ᱵᱞᱚᱜ ᱨᱮ ᱡᱚᱛᱚ ᱠᱚ ᱥᱟᱹᱜᱩᱱ᱾ ᱱᱤᱛᱚᱜ ᱠᱟᱹᱢᱤ ᱠᱚ ᱡᱚᱛᱚ ᱞᱤᱧ ᱪᱟᱵᱟ ᱟᱠᱟᱫᱼᱟ ᱵᱷᱟᱹᱭ, ᱱᱚᱛᱮ ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱥᱮ ᱠᱤᱪᱮᱱ ᱨᱮᱱᱟᱜ ᱛᱷᱚᱲᱟ ᱥᱟ ᱦᱟᱞᱚᱛ ᱠᱷᱟᱨᱟᱯ ᱜᱮ, ᱱᱚᱣᱟ ᱠᱚ ᱤᱭᱟᱹᱭᱟ ᱥᱮ, ᱱᱚᱛᱮ ᱫᱟᱜ ᱤᱧ ᱪᱚᱸᱫᱟ ᱟᱠᱟᱫ, ᱞᱚᱞᱚ ᱦᱟᱛᱟᱲᱟ, ᱛᱚ ᱠᱚᱢ ᱦᱟᱛᱟᱲ ᱠᱟᱜ ᱟᱹᱧ ᱵᱷᱟᱹᱭ᱾ ᱟᱨ ᱱᱚᱣᱟ ᱠᱚ ᱤᱫᱤ ᱦᱩᱭᱩᱜᱼᱟ, ᱤᱥᱤᱱ ᱵᱟᱥᱟᱝ ᱯᱩᱨᱟᱹ ᱠᱚᱢᱯᱞᱤᱴ᱾ ᱟᱨ ᱴᱟᱭᱤᱢ ᱦᱩᱭᱩᱜ ᱠᱟᱱᱟ ᱱᱚᱜᱼᱚᱭ ᱵᱷᱟᱹᱭ, ᱤᱱᱟᱹᱠᱤ 7:30 ᱦᱩᱭᱮᱱ ᱜᱮᱭᱟ, ᱦᱮᱸ ᱥᱮ᱾ ᱛᱚ ᱱᱤᱛᱚᱜ ᱵᱟᱦᱨᱮ ᱥᱮᱫᱟᱜ ᱠᱟᱹᱴᱤᱡ ᱱᱟᱡᱟᱨᱟ ᱧᱮᱞ ᱞᱮᱜᱟ ᱯᱮ, ᱪᱮᱫ ᱞᱮᱠᱟ ᱧᱮᱞᱚᱜ ᱠᱟᱱᱟ ᱥᱮ᱾ ᱧᱮᱞᱟ ᱪᱮᱫ ᱞᱮᱠᱟ ᱧᱮᱞᱚᱜ ᱠᱟᱱᱟ, ᱦᱮᱸ ᱥᱮ᱾ ᱟᱨ ᱟᱭᱳ ᱫᱚ ᱵᱷᱟᱹᱭ ᱚᱠᱟᱭᱮᱱᱟ? ᱱᱚᱰᱮ ᱫᱟᱠᱟ ᱪᱚᱸᱫᱟ ᱟᱠᱟᱫ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱛᱚ ᱚᱠᱟ ᱥᱮᱫ ᱪᱟᱞᱟᱣ ᱟᱠᱟᱱᱟᱭ? ᱩᱠᱩᱨᱤᱡ ᱵᱟᱭ ᱧᱮᱞᱚᱜ ᱠᱟᱱᱟ ᱵᱷᱟᱹᱭ᱾ ᱟᱨ ᱱᱚᱛᱮ ᱨᱮ ᱚᱲᱟᱜ ᱱᱚᱜᱼᱚ ᱤᱭᱟᱹ ᱟᱠᱟᱱᱟ, ᱱᱚᱰᱮ ᱧᱮᱞᱚᱜ ᱪᱮᱫ ᱞᱮᱠᱟ ᱫᱟᱜ ᱚᱰᱚᱠ ᱟᱠᱟᱱᱟ, ᱧᱮᱞ ᱟᱯᱮ᱾ ᱯᱩᱨᱟᱹ ᱱᱚᱜᱼᱚᱭ ᱛᱚᱨᱟ ᱫᱟᱜ ᱥᱤᱛᱤᱧ ᱟᱠᱟᱱᱟ ᱵᱷᱟᱹᱭ, ᱱᱚᱛᱮ ᱠᱷᱚᱡᱟᱜ ᱜᱚᱴᱟ ᱚᱱᱛᱮ ᱯᱩᱨᱟᱹ ᱫᱟᱜ ᱥᱤᱛᱤᱧ ᱟᱠᱟᱱᱟ ᱱᱚᱛᱮ ᱨᱮ᱾ ᱟᱨ ᱪᱮᱫ ᱞᱮᱠᱟ ᱱᱚᱛᱮ ᱫᱚ ᱯᱩᱨᱟᱹ ᱠᱷᱮᱛᱤ ᱡᱟᱭᱜᱟ ᱠᱟᱱᱟ, ᱢᱚᱛᱞᱚᱵ ᱵᱟᱹᱫᱽ ᱠᱟᱱᱟ ᱥᱮ, ᱚᱱᱟ ᱞᱟᱹᱜᱤᱫ ᱯᱩᱨᱟᱹ ᱟᱨ ᱩᱱᱟᱹᱜ ᱠᱚ ᱨᱟᱠᱟᱵ ᱠᱟᱜᱼᱟ ᱱᱚᱛᱮ ᱥᱮ᱾ ᱟᱨ ᱱᱚᱰᱮᱱᱟᱜ ᱱᱟᱡᱟᱨᱟ ᱠᱚᱫᱚ ᱵᱷᱟᱹᱭ ᱱᱤᱛᱚᱜ ᱱᱚᱜᱼᱚ ᱱᱚᱝᱠᱟ ᱧᱮᱞᱚᱜ ᱠᱟᱱᱟ᱾ ᱯᱩᱨᱟᱹ ᱱᱚᱛᱮ ᱱᱚᱣᱟ ᱡᱟᱭᱜᱟ ᱨᱮ ᱡᱟᱦᱟᱸᱭ ᱦᱟᱛᱟᱣ ᱟᱠᱟᱫᱼᱟᱭ ᱥᱮ ᱡᱟᱦᱟᱸᱭ ᱡᱟᱭᱜᱟ ᱠᱟᱱᱟᱭ ᱥᱮ ᱩᱱᱤ ᱯᱩᱨᱟᱹ ᱚᱲᱟᱜ ᱵᱮᱱᱟᱣ ᱱᱚᱛᱮ ᱨᱮ ᱥᱮ ᱯᱩᱨᱟᱹ ᱱᱤᱱᱟᱹᱜ ᱨᱟᱠᱟᱵ ᱟᱠᱟᱫ᱾ ᱟᱨ ᱱᱤᱛᱚᱜ ᱯᱩᱨᱟᱹ ᱠᱷᱟᱹᱞᱤ ᱠᱷᱟᱹᱞᱤ ᱧᱮᱞᱚᱜ ᱠᱟᱱᱟ᱾ ᱱᱚᱰᱮ ᱠᱷᱚᱡ ᱯᱩᱨᱟᱹ ᱠᱷᱟᱹᱞᱤ ᱠᱷᱟᱹᱞᱤ ᱧᱮᱞ ᱫᱟᱲᱮᱭᱟᱜ ᱯᱮ ᱥᱮ᱾ ᱟᱨ ᱱᱤᱛᱚᱜ ᱱᱚᱰᱮ ᱱᱚᱣᱟ ᱡᱟᱭᱜᱟ ᱠᱚᱫᱚ ᱪᱮᱫ ᱦᱚᱸ ᱵᱟᱭ, ᱫᱟᱨᱮ ᱠᱚᱫᱚ ᱪᱮᱫ ᱦᱚᱸ ᱵᱟᱭ ᱧᱮᱞᱚᱜᱼᱟ ᱵᱷᱟᱹᱭ᱾ ᱯᱩᱨᱟᱹ ᱠᱷᱟᱹᱞᱤ ᱠᱷᱟᱹᱞᱤ ᱱᱟᱡᱟᱨᱟ ᱧᱮᱞᱚᱜᱼᱟ, ᱪᱮᱫ ᱦᱚᱸ ᱵᱟᱹᱱᱩᱜᱼᱟ ᱱᱤᱛᱚᱜ ᱫᱚ᱾ ᱟᱨ ᱥᱤᱨ ᱱᱤᱛᱚᱜ ᱟᱨ ᱠᱤᱪᱷᱩ ᱫᱤᱱ ᱠᱚ ᱵᱟᱝ ᱚᱲᱟᱜ ᱱᱟᱦᱟᱜ ᱯᱮ ᱧᱮᱧᱟᱢᱟ ᱥᱮ᱾ ᱮᱠᱫᱚᱢ ᱚᱲᱟᱜ ᱱᱟᱦᱟᱜ ᱧᱮᱞᱚᱜᱼᱟ᱾ ᱟᱨ ᱡᱟ ᱠᱚᱫᱚ ᱪᱮᱫ ᱦᱚᱸ ᱵᱟᱭ ᱧᱮᱞᱚᱜᱼᱟ ᱥᱮ ᱵᱟᱝ᱾ ᱡᱟᱦᱟᱸ ᱛᱤᱱᱟᱹᱜ ᱱᱚᱰᱮ ᱫᱟᱨᱮ ᱠᱚ ᱛᱟᱦᱮᱸ ᱠᱟᱱᱟ, ᱡᱟᱦᱟᱸ ᱛᱤᱱᱟᱹᱜ ᱜᱮ ᱥᱟᱠᱟᱢ ᱠᱚ ᱫᱟᱨᱮ ᱠᱚ ᱛᱟᱦᱮᱸ ᱠᱟᱱᱟ, ᱡᱚᱛᱚ ᱪᱟᱵᱟᱭᱮᱱᱟ ᱱᱤᱛᱚᱜ ᱫᱚ᱾ ᱥᱤᱨᱯ ᱱᱤᱛᱚᱜ ᱫᱚ ᱚᱲᱟᱜ ᱧᱮᱞᱚᱜᱼᱟ᱾ ᱟᱨ ᱟᱭᱳ ᱚᱠᱟᱭᱮᱱᱟ? ᱫᱟᱠᱟ ᱛᱟᱭ ᱥᱮᱫ ᱠᱟᱱᱟ ᱵᱷᱟᱹᱭ᱾ ᱥᱮᱫ ᱠᱟᱱᱟ ᱫᱟᱠᱟ ᱛᱟᱭ᱾ ᱥᱟᱦᱟᱱ ᱫᱚ ᱯᱩᱨᱟᱹ ᱡᱩᱞ ᱦᱚᱴᱚ ᱟᱠᱟᱫᱟᱭ᱾ ᱫᱷᱚᱨᱚ, ᱫᱷᱚᱨᱚ᱾ ᱟᱨ ᱱᱚᱰᱮ ᱧᱮᱞ ᱟᱵᱚ᱾ ᱱᱚᱜᱼᱚᱭ ᱛᱟᱨ ᱱᱚᱛᱮ ᱠᱷᱚᱡᱟᱜ ᱯᱩᱨᱟᱹ ᱥᱮᱛᱮᱧᱚᱜᱼᱟ, ᱚᱱᱛᱮ ᱠᱷᱚᱡ ᱱᱚᱛᱮ ᱨᱮ ᱯᱩᱨᱟᱹ ᱚᱸᱰᱮ ᱠᱷᱚᱡ ᱚᱱᱛᱮ ᱠᱷᱚᱡ ᱥᱮᱛᱮᱧᱚᱜᱼᱟ, ᱱᱚᱛᱮ ᱠᱷᱚᱡᱟᱜ ᱥᱮᱛᱮᱧᱚᱜᱼᱟ ᱱᱚᱛᱮ ᱨᱮ᱾ ᱛᱮᱦᱮᱧ ᱦᱚᱸ ᱯᱩᱨᱟᱹ ᱞᱟ ᱤᱭᱟᱹᱭᱟᱠᱚ ᱱᱟᱦᱟᱜ᱾ ᱟᱨ ᱫᱟᱠᱟ ᱛᱟᱢ ᱫᱚᱥᱮᱫ ᱠᱟᱱᱟ ᱟᱨ ᱦᱟᱸᱰᱮ ᱜᱩᱨᱤᱡ ᱟᱹᱜᱩ ᱪᱟᱞᱟᱣ ᱜᱚᱫ ᱟᱠᱟᱱᱟ, ᱦᱮᱸ ᱥᱮ? ᱥᱮᱫ ᱠᱟᱱᱟ ᱛᱟᱦᱮᱸᱫ ᱛᱟᱢ᱾ ᱜᱩᱨᱤᱡ ᱟᱹᱜᱩ ᱪᱟᱞᱟᱣ ᱞᱮᱱᱟᱭ᱾ ᱟᱨᱮ ᱡᱚᱨᱚᱜ ᱠᱟᱱᱟ ᱟᱨ ᱜᱩᱨᱤᱡ ᱟᱹᱜᱩᱭᱮᱫᱟᱭ ᱚᱸᱰᱮ᱾ ᱚᱸᱰᱮ ᱟᱞᱚᱢ ᱫᱚᱦᱚᱭᱟ᱾ ᱚᱱᱟ ᱵᱷᱩᱜᱟᱹᱜ ᱜᱮ ᱵᱟᱠᱷᱟᱱ ᱮᱴᱟᱜᱟᱜ ᱨᱮ ᱩᱪᱟᱹᱲ ᱠᱟᱜ ᱢᱮ᱾ ᱫᱟᱜ ᱚᱸᱰᱮ ᱯᱮᱨᱮᱡᱚᱜ ᱠᱟᱱ ᱠᱷᱟᱱ ᱫᱚ ᱡᱚᱨᱚᱜ ᱠᱟᱱᱟ᱾ ᱟᱨ ᱫᱟᱥᱟᱣ ᱮᱱᱟ ᱛᱟᱠᱚ ᱱᱚᱛᱮ ᱫᱚ ᱱᱟᱜ ᱮᱛᱮᱨᱮᱡ᱾ ᱫᱟᱥᱟᱣ ᱮᱱᱟ, ᱦᱟᱱᱮ ᱫᱚ ᱯᱩᱨᱟᱹ ᱫᱟᱥᱟᱣ ᱮᱱᱟ᱾ ᱚᱱᱮ ᱚᱸᱰᱮ ᱧᱮᱞ ᱦᱤᱡᱩᱜ ᱠᱟᱱᱟ᱾ ᱱᱚᱜᱼᱚ ᱱᱚᱣᱟ ᱴᱷᱮᱱ ᱱᱚᱸᱰᱮ ᱫᱟᱜ ᱡᱚᱨᱚᱜ ᱛᱮ ᱯᱟᱞᱮᱱ᱾ ᱟᱨ ᱜᱩᱨᱤᱡ ᱪᱷᱩᱴᱟᱹᱣ ᱠᱟᱱᱟᱭ, ᱥᱟᱯᱴᱟ ᱥᱟᱯᱴᱟ ᱜᱩᱨᱤᱡ ᱠᱮᱫᱟᱭ᱾ ᱟᱨ ᱤᱧ ᱛᱤ ᱦᱚᱸ ᱵᱟᱹᱧ ᱟᱹᱨᱩᱵ ᱟᱠᱟᱱᱟ᱾ ᱟᱴᱟ ᱥᱩᱯᱤ ᱠᱟᱛᱮ ᱱᱚᱜᱼᱚᱭ ᱧᱮᱞᱚᱜ, ᱤᱭᱟᱹ ᱜᱮ ᱧᱮᱞᱚᱜ ᱠᱟᱱᱟ᱾ ᱟᱴᱟ ᱠᱚ ᱞᱟᱜᱟᱣ ᱟᱠᱟᱱᱟ ᱟᱨ ᱵᱞᱟᱠ ᱵᱞᱟᱠ ᱥᱟᱰᱮ ᱠᱟᱱᱟ᱾ ᱪᱤᱠᱟᱹᱛᱮ ᱟᱨ ᱱᱚᱰᱮ ᱟᱨ ᱠᱷᱟᱹᱨᱟᱹᱭ ᱫᱚ ᱠᱟᱹᱢᱤ ᱦᱤᱡᱩᱜ ᱠᱟᱱᱟ ᱱᱚᱰᱮ ᱥᱮ, ᱮᱱᱠᱷᱟᱱ ᱫᱚ ᱚᱱᱟ ᱠᱚᱨᱮ ᱚᱰᱚᱠ ᱦᱚᱸ ᱵᱟᱭ ᱜᱟᱱᱚᱜ ᱠᱟᱱᱟ ᱟᱞᱮ ᱫᱚ᱾ ᱟᱨ ᱥᱤᱫᱷᱟᱹ ᱚᱲᱟᱜ ᱨᱮᱜᱮ ᱵᱚᱞᱚ ᱵᱟᱭ ᱜᱟᱱᱚᱜ ᱠᱟᱱᱟ᱾ ᱤᱧᱟᱹᱜ ᱛᱷᱟᱢᱵᱱᱮᱞ ᱯᱷᱳᱴᱳ ᱥᱩᱴ ᱦᱩᱭᱱᱟ ᱵᱷᱟᱹᱭ᱾ ᱪᱮᱫ ᱠᱚᱪᱚᱢ ᱯᱟᱸᱡᱟ ᱟᱹᱜᱩᱭᱮᱫᱟ? ᱫᱟᱹᱜᱤ ᱟᱠᱟᱫ ᱪᱮᱫ ᱞᱮᱠᱟ ᱱᱚᱜᱼᱚᱭ ᱛᱚᱨᱮ ᱜᱚᱴᱟ᱾ ᱫᱟᱹᱜᱤ ᱟᱠᱟᱫ ᱤᱧ ᱵᱷᱟᱹᱭ ᱟᱹᱰᱤ ᱠᱷᱟᱛᱨᱟ᱾ ᱯᱩᱨᱟᱹ ᱪᱷᱟᱯ ᱤᱧ ᱟᱹᱜᱩ ᱠᱮᱜᱼᱟ ᱱᱚᱜᱼᱚᱭ ᱛᱚᱨᱮ ᱜᱚᱴᱟ᱾ ᱡᱚᱱᱚᱜ ᱵᱟᱹᱧ ᱟᱹᱨᱩᱵ ᱠᱟᱜᱼᱟ᱾ ᱪᱤᱠᱟᱹᱭᱟᱢ, ᱤᱱᱠᱟᱹᱛᱮ ᱵᱷᱤᱰᱤᱭᱳ ᱛᱷᱚᱲᱤ ᱛᱮᱭᱟᱨᱚᱜᱼᱟ᱾ ᱦᱮᱸ, ᱤᱧ ᱟᱭᱳ ᱢᱮᱱ, ᱤᱱᱠᱟᱹᱛᱮ ᱵᱷᱤᱰᱤᱭᱳ ᱛᱮᱭᱟᱨᱚᱜᱼᱟ? ᱤᱱᱠᱟᱹᱛᱮ ᱯᱷᱳᱴᱳ ᱥᱩᱴ ᱜᱟᱱᱚᱜᱼᱟ ᱛᱷᱚᱲᱤ ᱵᱷᱟᱹᱭ᱾ ᱡᱟᱸᱜᱟ ᱢᱟ ᱟᱹᱨᱩᱵᱚᱜ ᱢᱮ, ᱜᱚᱴᱟᱢ ᱤᱭᱟᱹᱭᱮᱫᱼᱟ, ᱯᱮᱪᱮᱨ ᱯᱮᱪᱮᱨ ᱮᱫᱼᱟᱢ᱾ ᱤᱧ ᱟᱭᱳ ᱮᱜᱮᱨᱤᱧ ᱠᱟᱱᱟ, ᱮᱜᱮᱨ, ᱮᱜᱮᱨᱤᱧ ᱠᱟᱱᱟ ᱵᱷᱟᱹᱭ᱾ ᱱᱚᱝᱠᱟᱛᱮ ᱱᱟᱹᱞᱤ ᱢᱮᱱᱟᱜᱼᱟ, ᱱᱟᱹᱞᱤ ᱚᱱᱟᱛᱮ ᱫᱟᱜ ᱯᱟᱨᱚᱢᱚᱜᱼᱟ᱾ गलतियाँ हो गया मुझसे, इसीलिए डांट मिल रहा है। ᱥᱟᱯᱷᱟᱭᱮᱱᱟ ᱥᱮ? ᱥᱟᱯᱷᱟᱭᱮᱱᱟ, ᱥᱟᱯᱷᱟ᱾ ᱠᱮᱢᱮᱨᱟ ᱨᱮᱫᱚ ᱟᱭᱳ ᱵᱟᱭ ᱨᱚᱲᱟ, ᱮᱠᱫᱚᱢ ᱵᱟᱭ ᱨᱚᱲᱟ ᱠᱮᱢᱮᱨᱟ ᱨᱮᱫᱚ ᱛᱷᱚᱲᱟ᱾ ᱪᱚᱞᱚ ᱱᱤᱛᱚᱜ ᱯᱷᱟᱴᱟᱯᱷᱟᱴ ᱤᱧ ᱡᱷᱟᱹᱲᱩ ᱞᱮᱜᱤᱧ ᱵᱷᱟᱹᱭ᱾ ᱟᱨ ᱫᱟᱜ ᱛᱤᱧ ᱠᱷᱟᱫ ᱠᱷᱟᱫ ᱞᱚᱞᱚ ᱪᱟᱵᱟᱭᱮᱱᱟ ᱵᱷᱟᱹᱭ᱾ ᱱᱚᱛᱮ ᱨᱮ ᱧᱮᱞ ᱫᱟᱲᱮᱭᱟᱜ ᱠᱟᱱᱟ᱾ ᱯᱩᱨᱟᱹ ᱜᱚᱨᱚᱢ ᱪᱟᱵᱟᱭᱮᱱᱟ᱾ ᱱᱤᱝᱠᱟᱹ 5 ᱢᱤᱱᱤᱴ ᱞᱮᱠᱟ ᱯᱟᱞᱮ ᱫᱟᱜ ᱞᱚᱞᱚᱭᱮᱱᱟ ᱥᱚᱠᱛᱚ ᱠᱷᱟᱫ ᱠᱷᱟᱫ᱾ ᱟᱨ ᱱᱤᱛᱚᱜ ᱪᱮᱫ ᱤᱧ ᱪᱤᱠᱟᱹᱭᱟ? ᱱᱤᱛᱚᱜ ᱡᱚᱜᱟᱹᱧ᱾ ᱟᱨ ᱛᱮᱦᱮᱧ ᱛᱷᱚᱲᱟ ᱥᱟ ᱞᱮᱴ ᱛᱮᱧ ᱵᱮᱨᱮᱫ ᱟᱠᱟᱱᱟ, ᱛᱚ ᱚᱱᱟ ᱞᱟᱹᱜᱤᱫ ᱱᱤᱛᱚᱜ ᱡᱟᱹᱯᱤᱫ ᱠᱚᱫᱚ ᱵᱟᱝ ᱜᱟᱱᱚᱜᱼᱟ᱾ ᱱᱤᱛᱚᱜ ᱡᱷᱟᱲᱩ ᱯᱳᱪᱷᱟ ᱦᱩᱭᱩᱜᱼᱟ ᱟᱨ ᱤᱥᱤᱱ ᱵᱟᱥᱟᱝ ᱢᱟ ᱠᱚᱢᱯᱞᱤᱴ ᱟᱠᱟᱱᱟ᱾ ᱟᱨ ᱪᱮᱫ ᱪᱤᱠᱟᱹ ᱦᱩᱭᱩᱜᱼᱟ? ᱩᱥᱠᱮ ᱵᱟᱫ ᱡᱚᱢ ᱦᱩᱭᱩᱜᱼᱟ᱾ ᱛᱮᱦᱮᱧ ᱫᱚ ᱢᱤᱫ ᱥᱮᱫ ᱪᱟᱞᱟᱣ ᱨᱮᱱᱟᱜ ᱢᱮᱱᱟᱜᱼᱟ, ᱵᱟᱴ ᱪᱮᱫ ᱤᱧ ᱪᱤᱠᱟᱹᱭᱟ, ᱪᱟᱞᱟᱜ ᱟᱹᱧ ᱥᱮ ᱵᱟᱝ? ᱛᱚ ᱠᱟᱹᱢᱤ ᱪᱟᱵᱟ ᱞᱮᱜᱮ, ᱥᱤᱛᱩᱝ ᱜᱮ ᱧᱮᱞ ᱞᱟᱜᱟᱜᱼᱟ, ᱥᱚᱠᱛᱚ ᱥᱤᱛᱩᱝ ᱠᱷᱟᱱ ᱫᱚ ᱵᱟᱝ ᱪᱟᱞᱟᱣ ᱦᱩᱭᱩᱜᱼᱟ, ᱟᱨ ᱵᱟᱭ ᱥᱤᱛᱩᱝ ᱠᱷᱟᱱ ᱫᱚ ᱪᱟᱞᱟᱣ ᱦᱩᱭᱩᱜᱼᱟ᱾ ᱛᱚ ᱪᱚᱞᱚ ᱱᱤᱛᱚᱜ ᱠᱟᱹᱢᱤ ᱞᱮᱜᱤᱧ ᱟᱨ ᱯᱚᱨᱮ ᱛᱮ ᱪᱮᱫ ᱠᱚ ᱪᱤᱠᱟᱹᱭ ᱧᱮᱞ ᱦᱩᱭᱩᱜᱼᱟ, ᱦᱮᱸ ᱥᱮ? ᱛᱟᱺᱜᱤ ᱨᱮ ᱛᱟᱦᱮᱱ᱾ ᱟᱨ ᱟᱭᱳ ᱛᱮᱦᱮᱧ ᱥᱮ ᱛᱷᱚᱲᱟ ᱥᱟ ᱮᱜᱮᱨ ᱮᱜᱮᱨ ᱧᱚᱜ ᱠᱤᱫᱤᱧᱟᱭ ᱥᱮ ᱵᱷᱤᱰᱤᱭᱳ ᱥᱩᱴ ᱠᱟᱛᱮ᱾ ᱛᱚ ᱚᱸᱰᱮ ᱞᱤᱯᱩᱫ ᱦᱟᱥᱟ ᱢᱮᱱᱟᱜᱼᱟ ᱥᱮ, ᱞᱤᱯᱩᱫ ᱦᱟᱥᱟ ᱯᱩᱨᱟᱹ ᱤᱧ ᱡᱟᱸᱜᱟᱧ ᱤᱭᱟᱹ ᱞᱮᱱᱟ, ᱛᱚ ᱚᱱᱟ ᱞᱟᱹᱜᱤᱫ᱾ ᱛᱚ ᱴᱟᱭᱤᱢ ᱧᱮᱞ ᱫᱟᱲᱮᱭᱟᱜ ᱠᱟᱱᱟ, 8ᱴᱟ ᱥᱟᱰᱮᱱ ᱜᱮᱭᱟ, ᱟᱫᱷᱟ ᱜᱷᱚᱱᱴᱟ ᱦᱩᱭᱱᱟ, ᱟᱫᱷᱟ ᱜᱷᱚᱱᱴᱟ ᱨᱮ ᱤᱧ ᱪᱮᱫ ᱠᱚᱧ ᱪᱤᱠᱟᱹ ᱠᱮᱫ ᱧᱮᱞ ᱫᱟᱲᱮᱭᱟᱜ ᱠᱟᱱᱟ᱾ ᱴᱟᱭᱤᱢ ᱥᱤᱨᱯ ᱵᱷᱤᱰᱤᱭᱳ ᱥᱩᱴ ᱨᱮᱜᱮ ᱴᱟᱭᱤᱢ ᱛᱤᱧ ᱞᱟᱜᱟᱭ᱾ ᱛᱚ ᱱᱚᱛᱮ ᱠᱷᱚᱡ ᱫᱚ ᱡᱚᱜ ᱟᱬᱜᱚ ᱞᱮᱜᱮ ᱵᱚᱱ᱾ ᱟᱨ ᱡᱷᱟᱹᱲᱩ ᱫᱚ ᱯᱚᱨᱮ ᱛᱤᱧ ᱡᱷᱟᱹᱲᱩᱭᱟ᱾ ᱟᱨ ᱢᱤᱫᱴᱤᱡ ᱠᱟᱛᱷᱟᱧ ᱞᱟᱹᱭ ᱠᱟᱜᱼᱟ, ᱵᱟᱦᱨᱮ ᱥᱮᱫ ᱵᱟᱹᱧ ᱪᱟᱞᱟᱣ ᱠᱟᱛᱮ ᱚᱱᱛᱮ ᱢᱟᱧ ᱪᱟᱞᱟᱣ ᱞᱮᱱ ᱜᱮᱭᱟ, ᱟᱨ ᱯᱚᱨᱮᱛᱮ ᱚᱲᱟᱜ ᱫᱚᱵᱚᱱ ᱥᱟᱯᱷᱟᱭᱟ᱾ ᱫᱟᱜ ᱫᱚ ᱵᱟᱹᱱᱩᱜ ᱜᱮᱭᱟ᱾ ᱯᱚᱪᱷᱟ ᱛᱮ ᱦᱩᱭᱱᱟ ᱟᱨ ᱯᱟᱣᱟᱨ ᱫᱚ ᱠᱟᱴᱟᱣ ᱟᱠᱟᱱᱟ᱾ ᱦᱟᱞᱠᱟ ᱦᱟᱞᱠᱟ ᱚᱫᱟ ᱜᱮ ᱱᱚᱜᱼᱚᱭ ᱛᱟᱨᱮ᱾ ᱱᱚᱛᱮ ᱠᱚ ᱚᱫᱟ ᱜᱮ ᱯᱚᱪᱷᱟ ᱦᱩᱭ ᱠᱟᱛᱮ ᱱᱚᱛᱮ ᱠᱚ ᱜᱚᱴᱟ᱾ ᱛᱤᱨᱮᱞᱮ ᱦᱤᱡᱩᱜᱼᱟ ᱵᱟᱹᱧ ᱢᱮᱱ ᱠᱮᱭᱟ, ᱜᱚᱴᱟ ᱚᱫᱟ ᱜᱮ ᱧᱮᱞᱚᱜ ᱠᱟᱱᱟ ᱵᱟᱝ᱾ ᱟᱨ ᱱᱚᱜᱼᱚᱭ ᱟᱹᱰᱤ ᱰᱷᱮᱨ ᱞᱩᱜᱽᱲᱤ ᱠᱚ ᱚᱰᱚᱠ ᱦᱩᱭᱱᱟ ᱜᱟᱛᱮ ᱠᱚ, ᱧᱮᱞ ᱫᱟᱲᱮᱭᱟᱜ ᱠᱟᱱᱟ ᱯᱮ᱾ ᱱᱚᱣᱟ ᱠᱚ ᱱᱤᱛᱚᱜ ᱱᱟᱦᱟᱜ ᱥᱟᱯᱷᱟ ᱦᱩᱭᱩᱜᱼᱟ᱾ ᱛᱚ ᱱᱚᱰᱮᱧ ᱚᱰᱚᱠ ᱡᱟᱨᱣᱟ ᱠᱟᱜ ᱠᱟᱱᱟ ᱟᱨ ᱯᱚᱨᱮ ᱛᱤᱧ ᱥᱟᱯᱷᱟᱭᱟ ᱦᱟᱸᱜ᱾ ᱛᱚ ᱫᱤᱱ ᱜᱮ ᱱᱩᱱᱟᱹᱜ ᱰᱷᱮᱨ ᱰᱷᱮᱨ ᱞᱩᱜᱽᱲᱤ ᱥᱟᱯᱷᱟ ᱦᱩᱭᱩᱜ ᱠᱟᱱᱟ᱾ ᱟᱨ ᱱᱤᱛᱚᱜ ᱤᱧ ᱪᱟᱞᱟᱜ ᱠᱟᱹᱱᱟᱹᱧ ᱵᱨᱟᱥ ᱞᱟᱹᱜᱤᱫ, ᱵᱨᱟᱥ ᱞᱮᱱ ᱜᱮ ᱥᱮ, ᱟᱨ ᱩᱥᱠᱮ ᱵᱟᱫ ᱱᱟᱥᱛᱟ ᱠᱟᱛᱮ ᱞᱩᱜᱽᱲᱤ ᱠᱚ ᱥᱟᱯᱷᱟ ᱦᱩᱭᱩᱜᱼᱟ᱾ ᱯᱟᱣᱟᱨ ᱠᱟᱴᱟᱣ ᱟᱠᱟᱱᱟ ᱵᱷᱟᱹᱭ, ᱟᱨ ᱤᱧ ᱱᱤᱛᱚᱜ ᱱᱟᱥᱛᱟᱧ ᱠᱟᱱᱟ᱾ ᱟᱨ ᱡᱚᱢ ᱦᱩᱭᱩᱜᱼᱟ᱾ ᱱᱚᱛᱮ ᱨᱮ ᱫᱟᱠᱟᱭ ᱤᱭᱟᱹ ᱟᱠᱟᱫ, ᱴᱩᱠᱩᱡ ᱨᱮᱜᱮ ᱫᱟᱠᱟ ᱟᱨ ᱨᱩᱴᱤ ᱡᱚᱢ ᱞᱟᱹᱜᱤᱫ᱾ ᱨᱮᱸᱜᱮᱡ ᱤᱧ ᱠᱟᱱᱟ, ᱞᱟᱭᱤᱱ ᱛᱤᱨᱮ ᱪᱚ ᱦᱤᱡᱩᱜᱼᱟᱭ ᱥᱮ, ᱠᱟᱴᱟᱣ ᱟᱠᱟᱫᱼᱟᱭ ᱯᱟᱣᱟᱨ᱾ ᱵᱟᱨᱭᱟ ᱨᱩᱴᱤ ᱜᱮ ᱡᱚᱢᱟᱹᱧ᱾ ᱟᱨ ᱩᱛᱩ ᱨᱮ ᱵᱮᱱᱟᱣ ᱦᱩᱭ ᱟᱠᱟᱱᱟ ᱛᱮᱦᱮᱧ ᱠᱟᱨᱮᱞᱟ᱾ ᱠᱟᱨᱞᱟ ᱠᱟᱹᱴᱤᱡ ᱵᱚᱱ ᱡᱚᱢ ᱞᱮᱜᱮ᱾ ᱠᱟᱨᱮᱞᱟ ᱟᱨ ᱱᱚᱛᱮ ᱨᱮ ᱵᱮᱱᱟᱣ ᱠᱟᱜᱼᱟᱹᱧ ᱠᱩᱸᱫᱽᱨᱤ ᱟᱨ ᱟᱹᱞᱩ ᱨᱮᱱᱟᱜ ᱥᱚᱵᱽᱡᱤ᱾ ᱟᱨ ᱱᱚᱛᱮ ᱨᱮ ᱢᱮᱱᱟᱜᱼᱟ ᱵᱩᱲᱤ ᱨᱮᱱᱟᱜ ᱩᱛᱩ᱾ ᱱᱚᱝᱠᱟ ᱜᱮ ᱤᱧ ᱫᱚ ᱡᱚᱢᱟᱹᱧ᱾ ᱞᱟᱹᱭᱮᱫᱼᱟ ᱥᱚ ᱠᱟᱱᱟ ᱛᱚ᱾ ᱯᱩᱨᱟᱹ ᱢᱤᱞᱟᱹᱣ ᱮᱱᱟ ᱛᱤᱧ ᱥᱚᱵᱽᱡᱤ ᱨᱮ᱾ ᱟᱨ ᱱᱤᱛᱚᱜ ᱫᱚ ᱡᱚᱢ ᱞᱮᱜᱮ ᱵᱚᱱ, ᱛᱤᱨᱮ ᱪᱚ ᱞᱟᱭᱤᱱ ᱦᱤᱡᱩᱜᱼᱟ, ᱨᱮᱸᱜᱮᱡ ᱠᱟᱱᱟ ᱦᱮᱸ ᱥᱮ᱾ ᱡᱚᱢ ᱯᱚᱨᱮ ᱧᱟᱯᱟᱢ ᱦᱩᱭᱩᱜᱼᱟ᱾ ᱟᱨ ᱟᱭᱳ ᱱᱚᱜᱼᱚᱸᱰᱮ ᱱᱟᱥᱛᱟᱜ ᱠᱟᱱᱟᱭ, ᱛᱚ ᱧᱩᱛ ᱜᱮᱭᱟ, ᱯᱟᱣᱟᱨ ᱵᱟᱝ ᱦᱮᱡ ᱟᱠᱟᱱᱟ, ᱛᱚ ᱧᱩᱛ ᱨᱮ ᱟᱭᱳ ᱱᱟᱥᱛᱟ ᱦᱩᱭᱩᱜ ᱠᱟᱱᱟ ᱦᱮᱸ ᱥᱮ᱾ ᱛᱚ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱛᱷᱚᱲᱟ ᱥᱟ ᱱᱩᱠᱩᱣᱟᱜ ᱠᱞᱤᱯ ᱤᱧ ᱤᱫᱤ ᱠᱮᱫ᱾ ᱱᱚᱜᱼᱚᱭ ᱫᱟᱜ ᱠᱚ ᱞᱩᱭᱮᱫᱼᱟ ᱵᱷᱟᱭ, ᱡᱟᱦᱟᱸᱭ ᱱᱟ ᱴᱚᱸᱵᱟ ᱞᱟᱱᱟ ᱚᱱᱟ ᱜᱮ, ᱟᱨ ᱯᱩᱨᱟᱹ ᱥᱤᱛᱩᱝ ᱨᱮᱠᱚ ᱠᱟᱹᱢᱤ ᱠᱟᱱᱟ᱾ ᱛᱚ ᱟᱵᱚ ᱦᱚᱲ ᱫᱚ ᱟᱹᱰᱤ ᱵᱚᱱ ᱫᱟᱲᱮ ᱜᱮᱭᱟ, ᱡᱚᱛᱚ ᱦᱚᱲ ᱫᱚ ᱵᱟᱝ, ᱡᱟᱦᱟᱸᱭ ᱦᱟᱢᱮᱥᱟ ᱠᱚ ᱠᱟᱹᱢᱤ ᱯᱟᱹᱨᱠᱟᱹᱣ ᱠᱟᱱᱟ ᱩᱱᱠᱩ ᱦᱮᱸ ᱥᱮ᱾ ᱛᱚ ᱩᱱᱟᱹᱜ ᱪᱟᱨᱟᱴ ᱪᱟᱨᱟᱴ ᱥᱤᱛᱩᱝ ᱨᱮᱠᱚ ᱠᱟᱹᱢᱤ ᱠᱟᱱᱟ, ᱟᱨ ᱟᱯᱱᱟᱨ ᱫᱚ ᱚᱰᱚᱠ ᱦᱚᱸ ᱵᱟᱝ ᱥᱟᱱᱟ ᱢᱮᱭᱟ᱾ ᱪᱤᱠᱟᱹᱭᱟᱢ, ᱞᱟᱡ ᱞᱟᱹᱜᱤᱫ ᱢᱟ ᱠᱟᱹᱢᱤ ᱦᱩᱭᱩᱜ ᱜᱮᱭᱟ, ᱟᱨ ᱵᱟᱝᱠᱷᱟᱱ ᱫᱚ ᱞᱟᱡ ᱞᱟᱹᱜᱤᱫ ᱠᱟᱹᱢᱤ ᱜᱮᱭᱟ᱾ ᱛᱚ ᱱᱤᱛᱚᱜ ᱫᱚ ᱱᱚᱜᱼᱚᱭ ᱫᱟᱠᱟ ᱡᱚᱢ ᱦᱩᱭᱩᱜ ᱠᱟᱱᱟ, ᱯᱮᱲᱟ ᱫᱟᱠᱟ ᱨᱮᱜᱮ ᱫᱟᱜ ᱫᱩᱞ ᱦᱩᱭ ᱟᱠᱟᱱᱟ ᱟᱨ ᱡᱚᱢ ᱦᱩᱭᱩᱜ ᱠᱟᱱᱟ᱾ ᱥᱤᱛᱩᱝ ᱤᱭᱟᱹ ᱛᱮ ᱚᱱᱠᱟ ᱡᱚᱢ ᱦᱩᱭᱩᱜ ᱠᱟᱱᱟ ᱵᱷᱟᱹᱭ, ᱚᱱᱟ ᱞᱟᱹᱜᱤᱫ ᱡᱚᱢ ᱞᱟᱹᱜᱤᱫ᱾ ᱥᱤᱛᱩᱝ ᱥᱩᱱ ᱫᱟᱠᱟ ᱠᱚ ᱡᱚᱢ ᱠᱟᱛᱮ ᱚᱰᱚᱠ ᱦᱩᱭᱱᱟ᱾ ᱱᱤᱛᱚᱜ ᱴᱟᱭᱤᱢ ᱥᱮ 2ᱴᱟ ᱥᱟᱰᱮ ᱠᱟᱱᱟ ᱥᱮ, ᱟᱨ ᱟᱹᱰᱤ ᱵᱟᱝ ᱴᱷᱤᱠ ᱥᱤᱛᱩᱝ ᱠᱟᱱᱟ᱾ ᱟᱯᱱᱟ ᱢᱟ ᱱᱚᱜᱼᱚ ᱱᱚᱝᱠᱟ ᱠᱟᱛᱮ ᱚᱰᱚᱠ ᱦᱩᱭᱩᱜ ᱠᱟᱱᱟ᱾ ᱢᱟᱲᱟᱝ ᱠᱟᱹᱴᱤᱡ ᱥᱟᱱᱛᱟᱲ ᱠᱚ ᱵᱟᱹᱱᱩᱜ ᱠᱚᱣᱟ, ᱢᱟᱲᱟᱝ ᱥᱮᱫ ᱨᱮ ᱛᱟᱠᱚ ᱚᱲᱟᱜ᱾ ᱟᱨ ᱱᱚᱜᱼᱚᱭ ᱱᱤᱛᱚᱜ ᱫᱚ ᱵᱮᱝᱠ ᱥᱮᱴᱮᱨ ᱦᱩᱭ ᱟᱠᱟᱱᱟ ᱵᱷᱟᱭ ᱥᱮ, ᱱᱚᱜᱼᱚᱭ ᱛᱮᱨᱮ ᱟᱨ ᱥᱮᱠᱮᱱᱰ ᱦᱟᱯ ᱨᱮ ᱥᱮ, ᱛᱚ ᱚᱱᱟ ᱞᱟᱹᱜᱤᱫ ᱦᱚᱲ ᱠᱚ ᱵᱟᱦᱨᱮ ᱠᱚᱨᱮ ᱜᱮ ᱢᱮᱱᱟᱜ ᱠᱚᱣᱟ, ᱟᱹᱣᱨᱤ ᱠᱚ ᱠᱷᱩᱞᱟᱹᱣ, ᱛᱚ ᱟᱭᱳ ᱚᱱᱛᱮ ᱨᱮ ᱛᱤᱸᱜᱩ ᱟᱠᱟᱱᱟ, ᱡᱟᱨᱟ ᱡᱟᱨᱟ ᱥᱤᱛᱩᱝ ᱠᱟᱱᱟ, ᱟᱨ ᱱᱤᱛᱚᱜ ᱫᱚ ᱠᱷᱩᱞᱟᱹᱣ ᱮᱱᱟ, ᱛᱚ ᱱᱚᱜᱼᱚᱭ ᱞᱤᱧ ᱵᱚᱞᱚᱱ ᱠᱟᱱᱟ ᱵᱷᱟᱭ᱾ ᱛᱚ ᱧᱮᱞ ᱜᱮ ᱜᱟᱱᱚᱜ ᱠᱟᱱᱟ᱾ ᱟᱨ ᱠᱟᱹᱢᱤ ᱫᱚ ᱵᱟᱭ ᱜᱟᱱ ᱞᱮᱱᱟ ᱵᱷᱟᱭ, ᱨᱩᱣᱟᱹᱲ ᱦᱩᱭᱩᱜ ᱠᱟᱱᱟ ᱱᱤᱛᱚᱜ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱠᱚᱫᱚ ᱟᱹᱰᱤ ᱡᱳᱨ ᱡᱤᱞᱤᱧᱚᱜ ᱠᱟᱱᱟ, ᱱᱤᱝᱠᱟᱹ ᱜᱮ ᱛᱟᱦᱮᱸ ᱠᱟᱱᱟ, ᱚᱲᱟᱜ ᱪᱟᱞᱟᱣ ᱦᱩᱭᱩᱜᱼᱟ᱾ ᱥᱤᱛᱩᱝ ᱫᱚ ᱱᱟᱜ ᱵᱟᱭ ᱥᱤᱛᱩᱝ ᱟᱠᱟᱫ, ᱦᱟᱞᱠᱟ ᱦᱟᱞᱠᱟᱭ ᱥᱤᱛᱩᱝ ᱟᱠᱟᱫ, ᱨᱤᱢᱤᱞ ᱥᱤᱛᱩᱝ ᱟᱠᱟᱫ, ᱨᱤᱢᱤᱞ ᱥᱤᱛᱩᱝ᱾ ᱱᱚᱰᱮ ᱠᱷᱚᱭᱟᱜ ᱛᱤᱱᱟᱹᱜ ᱪᱮᱦᱨᱟ ᱱᱟᱡᱟᱨᱟ ᱧᱮᱞᱚᱜ ᱠᱟᱱᱟ᱾ ᱴᱷᱤᱠ ᱜᱮᱭᱟ, ᱱᱚᱣᱟ ᱟᱹᱛᱩ ᱦᱟᱱᱟ ᱯᱟᱨᱚᱢ ᱟᱞᱮ ᱚᱲᱟᱜ᱾ ᱟᱨ ᱱᱚᱝᱠᱟ ᱛᱮ ᱯᱟᱭᱫᱟᱞ ᱛᱤᱧ ᱪᱟᱞᱟᱜᱼᱟ, ᱱᱚᱝᱠᱟ ᱛᱮ, ᱱᱚᱝᱠᱟ ᱛᱮᱞᱤᱧ ᱪᱟᱞᱟᱜᱼᱟ, ᱱᱚᱝᱠᱟ ᱛᱮ ᱵᱷᱟᱹᱭ᱾ ᱟᱨ ᱡᱩᱫᱤ ᱵᱷᱤᱰᱤᱭᱳ ᱠᱚᱯᱮ ᱠᱩᱥᱤᱭᱟᱜ ᱠᱷᱟᱱ ᱫᱚ ᱞᱟᱭᱤᱠ ᱯᱮ, ᱟᱨ ᱪᱮᱱᱮᱞ ᱠᱚᱨᱮ ᱡᱟᱦᱟᱸᱭ ᱠᱚᱯᱮ ᱱᱟᱣᱟ ᱜᱮᱭᱟ, ᱪᱮᱱᱮᱞ ᱠᱚ ᱛᱟᱵᱚ ᱥᱟᱵᱥᱠᱨᱟᱭᱤᱵ ᱯᱮ᱾ ᱟᱹᱰᱤ ᱪᱮᱦᱨᱟ ᱱᱟᱡᱟᱨᱟ ᱧᱮᱞᱚᱜ ᱠᱟᱱᱟ᱾